ᱛᱟᱵᱚᱱᱟ᱾ ᱠᱟᱛᱷᱟ ᱫᱚ ᱦᱩᱭᱩᱜ ᱠᱟᱱᱟ, ᱱᱮᱛᱟᱨ ᱨᱮᱱ ᱥᱤᱝᱜᱟᱨ ᱜᱮ ᱚᱱᱠᱟ ᱫᱚᱠᱚ ᱥᱮᱨᱮᱧᱟ, ᱚᱱᱟ ᱦᱚᱛᱮᱡ ᱛᱮᱠᱚ ᱮᱱᱮᱡᱮᱜᱼᱟ᱾ ᱟᱵᱚᱨᱮᱱ ᱡᱟᱦᱟᱸᱭ ᱥᱴᱮᱯᱷᱟᱱ ᱫᱟ ᱢᱮᱱᱟᱭᱟ, ᱨᱚᱛᱷᱤᱱ ᱫᱟ ᱢᱮᱱᱟᱭᱟ, ᱥᱮ ᱨᱟᱡᱩ ᱫᱟ ᱛᱟᱠᱚ ᱢᱮᱱᱟᱜ ᱟᱠᱟᱫ ᱠᱚᱣᱟ, ᱱᱩᱠᱩ ᱡᱩᱫᱤ ᱥᱚᱦᱨᱟᱭ ᱥᱮᱨᱮᱧ ᱠᱚ ᱮᱦᱚᱵ ᱞᱮᱠᱷᱟᱱ, ᱢᱚᱱᱮ ᱠᱟᱜ ᱯᱮ ᱱᱚᱝᱠᱟ ᱦᱟᱸᱜ ᱮ ᱮᱦᱚᱵ ᱠᱮᱫᱟ, ᱡᱟᱦᱟᱸᱭᱴᱟᱜ ᱜᱮ ᱯᱮᱭᱟ ᱫᱟᱫᱟ ᱢᱚᱫᱽᱫᱷᱮ ᱢᱤᱫ ᱦᱚᱲ, ᱱᱮᱥᱮ ᱥᱚᱨᱦᱟᱭ ᱨᱮᱫᱚ ᱱᱟᱭ ᱜᱚ, ᱥᱟᱭᱟ ᱠᱟᱹᱢᱤ ᱥᱟᱹᱲᱤ ᱠᱟᱹᱢᱟᱹᱧ, ᱢᱚᱬᱮ ᱥᱤᱧ ᱢᱚᱬᱮ ᱧᱤᱫᱟᱹ ᱞᱟᱝ ᱨᱟᱹᱥᱠᱟᱹᱭᱟ᱾ ᱢᱤᱫᱴᱮᱱ ᱦᱟᱲᱟᱢᱮ ᱥᱮᱨᱮᱧ ᱞᱮᱠᱷᱟᱱ ᱵᱩᱰᱷᱤ ᱦᱚᱸ ᱱᱚᱜᱼᱚ ᱱᱚᱝᱠᱟ ᱱᱚᱝᱠᱟ ᱠᱟᱛᱮ ᱮ ᱦᱤᱡᱩᱜᱼᱟ᱾ ᱦᱮᱸ ᱪᱮ, ᱱᱚᱣᱟ ᱜᱮ ᱨᱟᱹᱥᱠᱟᱹ ᱛᱟᱵᱚᱱ᱾ ᱟᱫᱚ ᱵᱟᱝ, ᱱᱮᱛᱟᱨ ᱢᱟ ᱚᱱᱠᱟ ᱥᱮᱨᱮᱧ ᱢᱟ ᱵᱟᱠᱚ ᱠᱩᱥᱤᱭᱟᱜ ᱠᱟᱱ ᱠᱚᱲᱟ ᱠᱩᱲᱤ ᱢᱟ᱾ ᱱᱮᱛᱟᱨ ᱫᱚ ᱪᱮᱫ ᱞᱮᱠᱟᱱᱟᱜ ᱥᱮᱨᱮᱧ, ᱢᱟᱱᱮ ᱞᱟᱡᱟᱣ ᱜᱮᱢ ᱵᱩᱡᱷᱟᱹᱣᱟ ᱱᱮᱛᱟᱨᱟᱜ ᱫᱚ᱾ ᱱᱮᱛᱟᱨᱟᱜ ᱫᱚ ᱱᱚᱜᱼᱚ ᱱᱚᱝᱠᱟᱱᱟᱜ ᱠᱚ ᱠᱩᱥᱤᱭᱟᱜᱼᱟ᱾ ᱠᱟᱹᱴᱤᱡ ᱠᱟᱹᱴᱤᱡ ᱥᱟᱭᱤᱡ ᱛᱟᱢ, ᱢᱮᱱᱫᱟ ᱠᱟᱹᱴᱤᱡ ᱠᱟᱹᱴᱤᱡ ᱥᱟᱭᱤᱡ ᱛᱟᱢ ᱟᱹᱰᱤ ᱦᱟᱢᱟᱞ ᱛᱟᱢ, ᱢᱮᱱᱫᱟ ᱥᱟᱭᱤᱡ ᱨᱮᱦᱚᱸ ᱠᱟᱹᱴᱤᱡ ᱛᱟᱢ ᱟᱹᱰᱤ ᱠᱟᱢᱟᱞ ᱛᱟᱢ᱾ ᱱᱮᱛᱟᱨ ᱫᱚ ᱱᱚᱜᱼᱚ ᱱᱚᱝᱠᱟᱱᱟᱜ ᱠᱚ ᱠᱩᱥᱤᱭᱟᱜ ᱠᱟᱱᱟ᱾ ᱠᱩᱲᱤ ᱫᱚ ᱪᱮᱫ ᱮ ᱢᱮᱱᱫᱟ? ᱢᱮᱱᱫᱟ ᱥᱟᱭᱤᱡ ᱨᱮᱜᱮ ᱥᱮᱬᱟ ᱛᱟᱢ, ᱢᱮᱱᱫᱟ ᱥᱟᱭᱤᱡ ᱨᱮᱜᱮ ᱥᱮᱬᱟ ᱛᱟᱢ ᱡᱤᱱᱤᱥ ᱨᱟᱣᱟᱞ ᱛᱟᱢ, ᱦᱟᱭᱵᱨᱤᱰ ᱢᱟᱞ ᱛᱟᱢ ᱵᱟᱝᱜᱮ ᱵᱷᱟᱹᱜᱤ ᱛᱟᱢ᱾ ᱛᱚ ᱱᱮᱛᱟᱨ ᱫᱚ ᱱᱚᱜᱼᱚ ᱱᱚᱝᱠᱟᱱᱟᱜ ᱠᱚ ᱠᱩᱥᱤᱭᱟᱛᱟ ᱵᱚᱱ ᱠᱟᱱᱟ, ᱦᱮᱸ ᱪᱮ? ᱟᱫᱚᱧ ᱢᱮᱱᱟ ᱱᱚᱣᱟ ᱠᱚ ᱥᱮᱨᱮᱧ ᱢᱟ ᱛᱚᱵᱩ ᱴᱷᱤᱠ ᱜᱮ, ᱱᱚᱣᱟ ᱠᱷᱚᱱ ᱦᱚᱸ ᱮᱴᱟᱜ ᱥᱮᱨᱮᱧ ᱠᱚᱠᱚ ᱤᱫᱤᱭᱮᱫᱟ᱾ ᱢᱟᱭᱟ ᱪᱮᱫ ᱟᱵᱚ ᱩᱪᱟᱹᱲ ᱦᱚᱪᱚᱭᱮᱫ ᱠᱚᱣᱟ᱾ ᱛᱚᱵᱮ ᱱᱚᱜᱼᱚ ᱱᱚᱝᱠᱟ ᱠᱟᱱ ᱛᱟᱵᱚᱱᱟ᱾ ᱛᱚ ᱟᱨ ᱢᱤᱫᱴᱮᱱ ᱜᱨᱩᱯ ᱨᱮᱠᱚ ᱥᱮᱨᱮᱧ ᱟᱠᱟᱫᱟ, ᱪᱮᱫ ᱞᱮᱠᱟ? ᱚᱱᱟ ᱦᱚᱸ ᱮᱴᱟᱜ ᱡᱟᱭᱜᱟ ᱠᱚ ᱤᱫᱤ ᱟᱠᱟᱫ ᱛᱟᱵᱚᱱᱟ᱾ ᱛᱚᱵᱮ ᱪᱚᱞᱚ ᱚᱱᱠᱟᱱᱟᱜ ᱦᱚᱸ ᱢᱤᱫᱴᱮᱱ ᱤᱧ ᱟᱸᱡᱚᱢ ᱯᱮ ᱞᱮᱜᱮ᱾ ᱪᱮᱫ ᱞᱮᱠᱟ? ᱢᱮᱱᱫᱟᱭ, "ᱵᱟᱹᱵᱩᱭ ᱛᱤᱸᱜᱩ ᱟᱠᱟᱱᱟ ᱨᱚᱠ ᱨᱚᱠ᱾" ᱢᱟᱭᱟ ᱥᱮᱨᱮᱧ᱾ ᱢᱮᱱᱫᱟ, "ᱢᱟᱹᱭᱮ ᱩᱥᱟᱹᱫ ᱟᱠᱟᱱᱟ ᱯᱚᱠ ᱯᱚᱠ, ᱦᱮ ᱵᱟᱞᱟᱭ, ᱴᱚᱯᱟ ᱴᱚᱯ ᱢᱟᱥᱮ ᱵᱟᱞᱟᱭ, ᱴᱚᱯᱟ ᱴᱚᱯ ᱴᱚᱯᱟ ᱴᱚᱯ, ᱠᱚᱦᱚᱸᱫᱟ ᱟᱨ ᱠᱩᱦᱩᱸᱫᱤ ᱫᱚᱵᱚᱱ ᱯᱮᱲᱟ ᱠᱟᱹᱠᱤ᱾" ᱛᱚᱵᱮ ᱱᱮᱛᱟᱨ ᱫᱚ ᱱᱚᱜᱼᱚ ᱱᱚᱝᱠᱟᱱᱟ᱾ ᱟᱨ ᱢᱤᱫᱴᱮᱱ ᱡᱟᱦᱟᱸ ᱡᱚᱛᱚ ᱠᱷᱚᱱ ᱵᱷᱟᱭᱨᱟᱞ ᱟᱠᱟᱱ ᱛᱟᱵᱚᱱᱟ, ᱡᱚᱛᱚ ᱠᱚᱲᱟ ᱠᱩᱲᱤ ᱠᱚ ᱠᱩᱥᱤᱭᱟᱜᱼᱟ, ᱚᱠᱟᱴᱟᱜ? ᱩᱥᱟᱹᱨᱟ ᱩᱥᱟᱹᱨᱟ ᱜᱚᱫᱚᱜ ᱢᱮ, ᱯᱷᱟᱭᱫᱟ ᱩᱴᱷᱟᱹᱣ ᱢᱮ᱾ ᱧᱮᱞᱮᱜᱼᱟ ᱯᱮ? ᱛᱚ ᱱᱮᱛᱟᱨ ᱫᱚ ᱱᱚᱜᱼᱚ ᱱᱚᱝᱠᱟ ᱥᱮᱨᱮᱧ ᱠᱚᱨᱮ ᱦᱚᱸᱠᱚ ᱩᱥᱟᱹᱨᱟᱣ ᱟᱠᱟᱫ ᱛᱟᱵᱚᱱᱟ᱾ ᱟᱫᱚ ᱚᱱᱟᱛᱤᱧ ᱢᱮᱱᱟ, ᱥᱮᱫᱟᱭᱟᱜ ᱡᱟᱦᱟᱸ ᱛᱟᱦᱮᱸ ᱠᱟᱱᱟ ᱥᱮ, ᱥᱮᱫᱟᱭ ᱞᱮᱠᱟ ᱨᱟᱹᱥᱠᱟᱹ ᱫᱚ ᱱᱮᱛᱟᱨ ᱫᱚ ᱪᱟᱵᱟᱜ ᱠᱟᱱ ᱛᱟᱵᱚᱱᱟ᱾ ᱡᱚᱛᱚ ᱜᱮᱵᱚᱱ ᱰᱤᱡᱮ ᱰᱤᱥᱠᱳᱜ ᱠᱟᱱᱟ, ᱦᱮᱸ ᱪᱮ? ᱚᱱᱟᱛᱤᱧ ᱢᱮᱱᱟ, ᱵᱟᱝ ᱫᱚ ᱡᱩᱜᱽ ᱜᱮ ᱵᱚᱫᱚᱞᱚᱜ ᱠᱟᱱ, ᱵᱟᱝ ᱫᱚ ᱡᱩᱜᱽ ᱥᱟᱞᱟᱜ ᱢᱟᱹᱱᱢᱤ ᱜᱮᱵᱚᱱ ᱵᱚᱫᱚᱞᱚᱜ ᱠᱟᱱ᱾ ᱱᱮᱛᱟᱨ ᱢᱟ ᱩᱞ ᱟᱢᱲᱟ ᱡᱚᱡᱚ ᱫᱟᱨᱮ ᱞᱮᱠᱟ ᱢᱟᱹᱱᱢᱤ ᱦᱚᱸᱠᱚ ᱠᱚᱞᱚᱢᱚᱜ ᱠᱟᱱ᱾ ᱚᱱᱟ ᱛᱮᱜᱮ ᱛᱚ ᱢᱳᱵᱟᱭᱤᱞ ᱧᱟᱢ ᱠᱟᱛᱮ ᱠᱟᱹᱴᱤᱡ ᱠᱟᱹᱴᱤᱡ ᱵᱟᱹᱵᱩ ᱢᱟᱹᱭ ᱛᱟᱠᱚ ᱦᱚᱸᱠᱚ ᱡᱩᱣᱟᱹᱱᱚᱜ ᱠᱟᱱ᱾ ᱦᱮᱸ ᱪᱮ? ᱱᱮᱛᱟᱨ ᱫᱚ ᱱᱚᱝᱠᱟ ᱟᱠᱟᱱᱟ᱾ ᱛᱚᱵᱮ ᱡᱟᱭ ᱵᱟᱦᱳᱠ, ᱛᱚᱵᱮ ᱚᱱᱟᱛᱮ ᱱᱤᱭᱟᱹ ᱦᱚᱧ ᱢᱮᱱᱟ, ᱰᱟᱺᱜᱩᱣᱟᱹ ᱠᱩᱲᱤ ᱠᱚ ᱠᱷᱚᱡᱚᱜ ᱠᱟᱱᱟ ᱱᱮᱛᱟᱨ ᱫᱚ ᱮᱠᱷᱮᱱ ᱠᱚᱞᱮᱡᱽ ᱠᱚᱲᱟ᱾ ᱛᱚᱵᱮ ᱠᱚᱞᱮᱡᱽ ᱠᱩᱲᱤ ᱦᱚᱸᱠᱚ ᱠᱷᱚᱡᱚᱜ ᱜᱮᱭᱟ ᱱᱮᱛᱟᱨ ᱫᱚ ᱮᱠᱷᱮᱱ ᱪᱟᱹᱠᱨᱤ ᱠᱚᱲᱟ᱾ ᱦᱮᱸ ᱥᱮ? ᱡᱟᱦᱟᱸ ᱥᱮᱫ ᱜᱮᱢ ᱧᱮᱞ ᱠᱚᱣᱟ ᱱᱮᱛᱟᱨ ᱫᱚ ᱫᱟᱬᱟᱱᱟᱠᱚ ᱡᱚᱲᱟ ᱡᱚᱲᱟ᱾ ᱢᱟᱱᱮ ᱥᱮᱫᱟᱭ ᱫᱚ ᱱᱚᱝᱠᱟ ᱫᱚ ᱵᱟᱠᱚ ᱫᱟᱬᱟᱱ ᱠᱟᱱ ᱛᱟᱦᱮᱸᱫ᱾ ᱥᱮᱫᱟᱭ ᱫᱚ ᱮᱥᱠᱟᱨ ᱮᱥᱠᱟᱨ ᱠᱚ ᱪᱟᱞᱟᱜ ᱠᱟᱱ ᱛᱟᱦᱮᱸᱫ ᱥᱠᱩᱞ ᱠᱚ, ᱠᱚᱞᱮᱡᱽ ᱠᱚ᱾ ᱱᱮᱛᱟᱨ ᱫᱚ ᱵᱟᱝ, ᱢᱳᱵᱟᱭᱤᱞ ᱡᱩᱜᱽ, ᱦᱟᱱᱮ ᱥᱚᱸᱜᱮ ᱥᱚᱸᱜᱮ ᱛᱮᱠᱚ ᱪᱟᱞᱟᱣ ᱮᱱᱟ᱾ ᱢᱟᱱᱮ ᱱᱮᱛᱟᱨ ᱫᱚ ᱮᱥᱠᱟᱨ ᱪᱟᱞᱟᱜ ᱫᱚᱠᱚ ᱚᱥᱩᱵᱤᱫᱷᱟᱜ ᱠᱟᱱ ᱛᱟᱵᱚᱱᱟ᱾ ᱱᱚᱜᱼᱚ ᱱᱚᱝᱠᱟ ᱟᱠᱟᱱᱟ᱾ ᱛᱚᱵᱮ ᱡᱟᱭ ᱵᱟᱦᱳᱠ, ᱱᱚᱝᱠᱟ ᱟᱨᱚ ᱢᱮᱱᱟᱜ ᱟᱠᱟᱫ ᱜᱮᱭᱟ᱾ ᱛᱚᱵᱮ ᱛᱤᱦᱤᱧ ᱫᱚ ᱥᱤᱝᱜᱟᱨ ᱠᱚ ᱟᱹᱰᱤ ᱟᱭᱢᱟ ᱛᱟᱵᱚᱱᱟ, ᱱᱚᱝᱠᱟ ᱜᱮ ᱦᱟᱸᱜ ᱛᱟᱞᱟ ᱛᱟᱞᱟᱛᱮ ᱦᱩᱰᱤᱧ ᱦᱩᱰᱤᱧ ᱛᱤᱧ ᱞᱟᱹᱭ ᱛᱟᱵᱚᱱᱟ, ᱦᱮᱸ ᱪᱮ? ᱛᱚᱵᱮ ᱪᱚᱞᱚ, ᱚᱱᱟ ᱢᱟᱲᱟᱝ ᱨᱮ ᱟᱨ ᱢᱤᱫ ᱫᱷᱟᱣ ᱟᱵᱚᱨᱮᱱ ᱱᱩᱠᱩ ᱢᱟᱹᱭ ᱛᱟᱠᱚ ᱜᱤᱧ ᱟᱹᱜᱩᱭᱮᱫ ᱠᱚᱣᱟ ᱟᱨ ᱢᱤᱫᱴᱮᱱ ᱮᱱᱮᱡ ᱞᱟᱹᱜᱤᱫ᱾